ᱥᱟᱱᱟᱢ ᱠᱚ ᱡᱚᱦᱟᱨ, ᱤᱧ ᱜᱮ ᱫᱮᱣᱟᱱ᱾ ᱛᱚ ᱟᱯᱮ ᱱᱚᱣᱟ ᱞᱟᱦᱟᱨᱮ ᱢᱤᱫᱴᱟᱝ ᱵᱷᱤᱰᱤᱭᱳᱧ ᱮᱢᱟᱜ ᱯᱮ ᱛᱟᱦᱮᱱᱚᱜᱼᱟ, ᱡᱟᱦᱟᱸ ᱫᱚ ᱠᱳᱨᱳᱱᱟ ᱪᱮᱛᱟᱱ ᱨᱮ᱾ ᱛᱚ ᱛᱮᱦᱮᱧᱟᱜ ᱱᱚᱣᱟ ᱵᱷᱤᱰᱤᱭᱳ ᱫᱚ ᱠᱳᱨᱳᱱᱟ ᱪᱮᱛᱟᱱ ᱨᱮᱜᱮ, ᱛᱚᱵᱮ ᱱᱟᱥᱮᱭᱟᱜ ᱡᱩᱫᱟᱹ ᱧᱚᱜ ᱜᱮᱭᱟ᱾ ᱡᱮᱢᱚᱱ ᱪᱮᱠᱟᱛᱮ ᱱᱩᱱᱟᱹᱜ ᱠᱟᱡᱟᱠ ᱠᱳᱨᱳᱱᱟ ᱨᱳᱜᱤ ᱠᱚ ᱰᱷᱮᱨ ᱮᱱᱟ, ᱥᱮ ᱠᱳᱨᱳᱱᱟ ᱪᱮᱠᱟᱛᱮ ᱱᱩᱱᱟᱹᱜ ᱠᱟᱡᱟᱠ ᱟᱨᱦᱚᱸ ᱥᱟᱹᱨᱫᱤᱭᱮᱱᱟ᱾ ᱟᱵᱚ ᱞᱟᱦᱟ ᱧᱚᱜ ᱵᱚᱱ ᱧᱮᱞ ᱞᱮᱫᱟ ᱡᱮ 2020 ᱜᱚᱴᱟ ᱠᱳᱨᱳᱱᱟ, ᱢᱟᱱᱮ ᱠᱳᱨᱳᱱᱟ ᱠᱳᱨᱳᱱᱟ ᱛᱮᱜᱮ ᱯᱟᱨᱚᱢ ᱮᱱᱟ᱾ ᱛᱚᱵᱮ ᱠᱳᱨᱳᱱᱟ ᱠᱳᱨᱳᱱᱟ ᱛᱮ ᱯᱟᱨᱚᱢ ᱠᱟᱛᱮ ᱱᱟᱥᱮᱭᱟᱜ ᱛᱷᱤᱨ ᱧᱚᱜ ᱞᱮᱱᱟ, ᱢᱮᱱᱠᱷᱟᱱ ᱱᱤᱛᱚᱜ ᱟᱨᱦᱚᱸ ᱰᱷᱮᱨ ᱮᱱᱟ᱾ ᱪᱮᱠᱟᱛᱮ ᱰᱷᱮᱨ ᱮᱱᱟ? ᱥᱟᱞᱟᱜ ᱛᱮ ᱱᱚᱣᱟ ᱠᱳᱨᱳᱱᱟ ᱠᱷᱚᱱ ᱪᱤᱠᱟᱹ ᱛᱮᱵᱚᱱ ᱵᱟᱧᱪᱟᱜᱼᱟ, ᱚᱱᱟ ᱵᱟᱨᱭᱟ ᱴᱚᱯᱤᱠ ᱪᱮᱛᱟᱱ ᱨᱮ ᱛᱮᱦᱮᱧᱟᱜ ᱱᱚᱣᱟ ᱵᱷᱤᱰᱤᱭᱳ᱾ ᱛᱚ ᱚᱵᱚᱥᱥᱳᱭ ᱵᱷᱤᱰᱤᱭᱳ ᱯᱮ ᱠᱩᱥᱤᱭᱟᱜᱼᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱚᱱᱟ ᱞᱟᱦᱟ ᱨᱤᱧ ᱢᱮᱱᱟ, ᱡᱟᱦᱟᱸᱭ ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱚᱵᱚᱥᱥᱳᱭ ᱪᱮᱱᱮᱞ ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱫᱟᱵᱟᱣ ᱛᱚᱨᱟᱭ ᱯᱮ᱾ ᱥᱟᱱᱟᱢ ᱦᱚᱲ ᱜᱮ ᱱᱚᱣᱟ ᱞᱟᱦᱟ ᱧᱚᱜ ᱨᱮᱱᱟᱜ ᱜᱷᱚᱴᱚᱱᱟ ᱯᱮ ᱵᱟᱲᱟᱭ ᱜᱮᱭᱟ, ᱡᱟᱦᱟᱸ ᱫᱚ ᱯᱚᱪᱷᱤᱢ ᱵᱚᱝᱜᱚ ᱨᱮᱱᱟᱜ ᱤᱞᱮᱠᱥᱚᱱ ᱥᱮ ᱳᱭᱮᱥᱴ ᱵᱮᱝᱜᱚᱞ ᱨᱮᱱᱟᱜ ᱤᱞᱮᱠᱥᱚᱱ ᱥᱟᱞᱟᱜ ᱛᱮ ᱟᱨᱦᱚᱸ ᱵᱤᱦᱟᱨ ᱨᱮᱱᱟᱜ ᱤᱞᱮᱠᱥᱚᱱ ᱦᱩᱭᱱᱟ, ᱟᱥᱟᱢ ᱨᱮᱱᱟᱜ ᱤᱞᱮᱠᱥᱚᱱ ᱦᱩᱭᱱᱟ, ᱟᱨᱦᱚᱸ ᱟᱭᱢᱟ ᱡᱟᱭᱜᱟ ᱨᱮ ᱤᱞᱮᱠᱥᱚᱱ ᱦᱩᱭᱱᱟ, ᱡᱟᱦᱟᱸ ᱫᱚ ᱵᱤᱫᱷᱟᱭᱚᱠ ᱥᱮ ᱮᱢᱮᱞᱮ ᱪᱩᱱᱟᱣ ᱦᱩᱭᱱᱟ᱾ ᱛᱚ ᱱᱚᱣᱟ ᱪᱩᱱᱟᱣ ᱨᱮ ᱱᱚᱝᱠᱟ ᱵᱷᱤᱲ ᱦᱩᱭᱱᱟ, ᱡᱟᱦᱟᱸ ᱨᱮᱜᱮ ᱢᱟᱱᱮ ᱵᱤᱡᱮᱯᱤᱭᱟᱜ ᱢᱤᱴᱤᱝ ᱦᱩᱭᱩᱜ ᱠᱟᱱ, ᱴᱤᱮᱢᱥᱤᱭᱟᱜ ᱢᱤᱴᱤᱝ ᱦᱩᱭᱩᱜ ᱠᱟᱱ, ᱟᱨ ᱡᱤᱰᱤᱯᱤᱭᱟᱜ ᱢᱤᱴᱤᱝ ᱦᱩᱭᱩᱜ ᱠᱟᱱ, ᱟᱨ ᱟᱨᱦᱚᱸ ᱠᱚᱝᱜᱨᱮᱥ, ᱥᱤᱯᱤᱮᱢ, ᱡᱟᱦᱟᱸ ᱛᱤᱱᱟᱹᱜ ᱯᱟᱨᱴᱤ ᱢᱮᱱᱟᱜ ᱠᱚᱣᱟ, ᱥᱟᱱᱟᱢ ᱯᱟᱨᱴᱤᱭᱟᱜ ᱡᱟᱦᱟᱸ ᱞᱮᱠᱟ ᱜᱮ ᱢᱤᱴᱤᱝ ᱦᱩᱭᱩᱜ ᱠᱟᱱ, ᱢᱮᱱᱠᱷᱟᱱ ᱚᱸᱰᱮ ᱫᱚ ᱱᱚᱝᱠᱟ ᱦᱚᱲ ᱠᱚ ᱡᱟᱣᱨᱟᱜ ᱠᱟᱱᱟ, ᱱᱤᱝᱠᱟ ᱦᱚᱲ ᱠᱚ ᱡᱟᱣᱨᱟᱜ ᱠᱟᱱᱟ, ᱢᱮᱱᱠᱷᱟᱱ ᱚᱸᱰᱮ ᱠᱳᱭ ᱨᱩᱞ ᱵᱟᱹᱱᱩᱜᱼᱟ, ᱜᱟᱭᱤᱰ ᱵᱟᱹᱱᱩᱜᱼᱟ ᱡᱮ ᱱᱚᱜᱼᱚᱭ ᱡᱮ ᱠᱳᱨᱳᱱᱟ ᱦᱚᱸᱜᱼᱚᱭ ᱪᱟᱵᱟ ᱧᱚᱜ ᱠᱟᱱᱟ ᱟᱨ ᱱᱤᱛᱚᱜ ᱱᱚᱝᱠᱟ ᱵᱷᱤᱲ, ᱱᱚᱝᱠᱟ ᱵᱚᱱ ᱡᱟᱣᱨᱟᱜ ᱠᱟᱱᱟ ᱡᱮ ᱱᱚᱣᱟ ᱠᱷᱟᱹᱛᱤᱨ ᱠᱳᱨᱳᱱᱟ ᱡᱟᱹᱥᱛᱤ ᱫᱟᱲᱮᱭᱟᱜᱼᱟ, ᱱᱚᱝᱠᱟᱱᱟᱜ ᱡᱟᱦᱟᱱᱟᱜ ᱢᱮᱱ ᱨᱮᱱᱟᱜ ᱪᱮᱫ ᱦᱚᱸ ᱵᱟᱝ ᱛᱟᱦᱮᱸ ᱠᱟᱱᱟ᱾ ᱪᱮᱫᱟᱜ ᱡᱮ ᱯᱟᱣᱟᱨ ᱨᱮᱫᱚ ᱥᱚᱨᱠᱟᱨ ᱢᱮᱱᱟᱭᱟ, ᱥᱚᱨᱠᱟᱨ ᱚᱠᱚᱭᱴᱟᱜ ᱢᱮᱱᱟᱭᱟ ᱩᱱᱤ ᱜᱮᱛᱚ ᱚᱱᱟ ᱠᱚᱭ ᱢᱟᱱᱟᱣᱟ ᱡᱮ ᱱᱚᱝᱠᱟ ᱫᱚ ᱵᱟᱵᱚᱱ ᱡᱟᱣᱨᱟᱜᱼᱟ, ᱦᱟᱱᱠᱟ ᱫᱚ ᱵᱟᱵᱚᱱ ᱡᱟᱣᱨᱟᱜᱼᱟ, ᱱᱚᱝᱠᱟ ᱵᱚᱱ ᱡᱟᱣᱨᱟ ᱞᱮᱱᱠᱷᱟᱱ ᱠᱳᱨᱳᱱᱟ ᱧᱟᱢ ᱵᱚᱱᱟ, ᱠᱳᱨᱳᱱᱟ ᱯᱟᱥᱱᱟᱜᱼᱟ, ᱠᱳᱨᱳᱱᱟ ᱡᱟᱹᱥᱛᱤᱜᱼᱟ, ᱱᱚᱝᱠᱟᱱᱟᱜ ᱢᱮᱢᱮᱱᱟᱜ ᱡᱟᱦᱟᱸᱭ ᱢᱮᱱᱟ ᱩᱱᱤ ᱜᱮᱢᱟ ᱵᱷᱳᱴ ᱨᱮ ᱞᱟᱹᱲᱦᱟᱹᱭ ᱠᱟᱱ᱾ ᱡᱮᱢᱚᱱ ᱠᱮᱱᱫᱨᱚ ᱨᱮ ᱢᱮᱱᱟᱭᱟ ᱵᱤᱡᱮᱯᱤ ᱥᱚᱨᱠᱟᱨ, ᱵᱤᱡᱮᱯᱤ ᱥᱚᱨᱠᱟᱨ ᱤᱱ ᱡᱚᱠᱷᱚᱱ ᱡᱟᱦᱟᱱᱟᱜ ᱵᱟᱫᱷᱟ ᱵᱟᱭ ᱮᱢ ᱞᱮᱫᱟ᱾ ᱨᱟᱡᱽᱡᱚ ᱨᱮ ᱢᱮᱱᱟᱭᱟ ᱴᱤᱮᱢᱥᱤ ᱥᱚᱨᱠᱟᱨ, ᱱᱩᱭ ᱦᱚᱸ ᱡᱟᱦᱟᱱᱟᱜ ᱵᱟᱭ ᱮᱢ ᱞᱮᱫᱟ ᱵᱟᱫᱷᱟ ᱡᱮ ᱱᱚᱝᱠᱟ ᱟᱵᱚ ᱵᱚᱱ ᱡᱟᱣᱨᱟᱜ ᱠᱟᱱ, ᱱᱚᱣᱟ ᱠᱷᱟᱹᱛᱤᱨ ᱟᱵᱚᱣᱟᱜ ᱚᱥᱩᱵᱤᱫᱷᱟ ᱦᱩᱭ ᱫᱟᱲᱮᱭᱟᱜᱼᱟ᱾ ᱛᱚ ᱱᱚᱜᱼᱚᱝᱠᱟ ᱦᱩᱭ ᱟᱠᱟᱱᱟ ᱚᱵᱚᱥᱛᱷᱟ᱾ ᱛᱚ ᱱᱚᱣᱟ ᱡᱟᱣᱨᱟ ᱠᱷᱟᱹᱛᱤᱨ ᱥᱟᱱᱟᱢ ᱦᱚᱲ ᱜᱮ ᱡᱚᱢ ᱧᱩ ᱞᱳᱵᱷ ᱛᱮ ᱥᱮ ᱵᱷᱳᱴ ᱨᱮ ᱡᱤᱛᱟᱹᱜ ᱟᱥᱟ ᱛᱮ ᱟᱭᱢᱟ ᱦᱚᱲ ᱜᱮ, ᱡᱚᱛᱚ ᱦᱚᱲ ᱜᱮ ᱢᱤᱴᱤᱝ ᱨᱮ ᱟᱨᱦᱚᱸ ᱡᱟᱦᱟᱸ ᱠᱚᱨᱮ ᱵᱷᱳᱴ ᱨᱮᱱᱟᱜ ᱯᱨᱚᱪᱟᱨ ᱨᱮ ᱱᱚᱝᱠᱟᱱᱟᱜ ᱡᱟᱦᱟᱸ ᱛᱤᱱᱟᱹᱜ ᱢᱤᱴᱤᱝ ᱢᱤᱪᱷᱤᱞ ᱦᱩᱭᱱᱟ, ᱥᱟᱱᱟᱢ ᱨᱮᱜᱮ ᱥᱟᱱᱟᱢ ᱦᱚᱲ ᱠᱚ ᱪᱟᱞᱟᱣ ᱞᱮᱱᱟ᱾ ᱢᱮᱱᱠᱷᱟᱱ ᱚᱱᱟ ᱪᱟᱞᱟᱣ ᱠᱷᱟᱹᱛᱤᱨ ᱜᱮ ᱱᱤᱛᱚᱜᱟᱜ ᱱᱤᱭᱟᱹ ᱯᱚᱨᱤᱥᱛᱷᱤᱛᱤ ᱦᱩᱭ ᱟᱠᱟᱱᱟ᱾ ᱟᱨ ᱱᱚᱣᱟ ᱨᱮᱱ ᱫᱟᱭᱤᱛᱛᱚ ᱫᱚ ᱨᱟᱡᱽᱡᱚ ᱥᱚᱨᱠᱟᱨ ᱥᱮ ᱠᱮᱱᱫᱨᱚ ᱥᱚᱨᱠᱟᱨ ᱵᱟᱱᱟ ᱦᱚᱲ ᱠᱟᱱ ᱜᱮᱭᱟ ᱠᱤᱱ, ᱪᱮᱫᱟᱜ ᱡᱮ ᱱᱚᱣᱟ ᱨᱮ ᱚᱠᱚᱭ ᱦᱚᱸ ᱵᱟᱹᱠᱤᱱ ᱢᱟᱱᱟ ᱞᱮᱫ ᱠᱚᱣᱟ, ᱵᱟᱹᱠᱤᱱ ᱵᱟᱫᱷᱟ ᱞᱮᱫ ᱠᱚᱣᱟ᱾ ᱱᱚᱣᱟ ᱠᱷᱟᱹᱛᱤᱨ ᱜᱮ ᱛᱮᱦᱮᱧ ᱠᱳᱨᱳᱱᱟ ᱱᱚᱝᱠᱟ ᱯᱟᱥᱱᱟᱣ ᱠᱟᱱᱟ᱾ ᱛᱚ ᱡᱟᱭᱦᱳᱠ, ᱠᱳᱨᱳᱱᱟ ᱢᱟ ᱰᱷᱮᱨᱮᱱ ᱜᱮᱭᱟ, ᱱᱤᱛᱚᱜ ᱵᱟᱧᱪᱟᱜ ᱟᱵᱚᱱ ᱪᱤᱠᱟᱹᱛᱮ? ᱛᱚ ᱚᱱᱟ ᱨᱮᱱᱟᱜ ᱜᱮ ᱟᱯᱮ ᱴᱷᱮᱡ ᱦᱩᱰᱤᱧ ᱢᱟᱪᱷᱟ ᱛᱤᱧ ᱞᱟᱹᱭᱟ᱾ ᱛᱚ ᱚᱱᱟ ᱠᱚ ᱱᱤᱭᱚᱢ ᱡᱩᱫᱤ ᱟᱵᱚ ᱵᱚᱱ ᱯᱟᱞᱚᱱᱟ, ᱛᱟᱦᱚᱞᱮ ᱚᱯᱷᱠᱳᱨᱥ ᱟᱵᱚ ᱴᱷᱤᱠ ᱨᱮᱵᱚᱱ ᱛᱟᱦᱮᱱᱟ᱾ ᱛᱚ ᱱᱚᱣᱟ ᱞᱟᱦᱟᱨᱮ ᱵᱷᱤᱰᱤᱭᱳ ᱨᱮ ᱟᱯᱮᱧ ᱞᱟᱹᱭᱟᱫ ᱯᱮ ᱛᱟᱦᱮᱱᱟ ᱡᱮ ᱠᱳᱨᱳᱱᱟ ᱵᱷᱟᱭᱨᱟᱥ ᱫᱚ ᱜᱚᱨᱚᱢ ᱵᱟᱭ ᱥᱟᱦᱟᱣᱟ ᱥᱮ ᱜᱚᱨᱚᱢ ᱨᱮᱫᱚ ᱫᱷᱚᱝᱥᱚᱜᱼᱟ᱾ ᱡᱩᱫᱤ ᱟᱵᱚ ᱡᱟᱦᱟᱸ ᱜᱮ ᱦᱚᱴᱚᱜ ᱨᱮ ᱡᱟᱦᱟᱸ ᱠᱷᱟᱨᱟᱜ ᱢᱮᱱᱟᱜᱼᱟ, ᱱᱟᱹᱰᱨᱤ ᱨᱮ ᱡᱟᱦᱟᱸ ᱠᱷᱟᱨᱟᱜ ᱢᱮᱱᱟᱜᱼᱟ, ᱚᱱᱟ ᱠᱷᱟᱨᱟᱜ ᱜᱮ ᱡᱩᱫᱤ ᱟᱵᱚ ᱤᱱᱵᱳᱨᱳ ᱨᱮ ᱥᱮ ᱯᱷᱩᱥᱯᱷᱩᱥ ᱨᱮ ᱪᱟᱞᱟᱜ ᱞᱟᱦᱟᱨᱮ ᱡᱩᱫᱤ ᱟᱵᱚ ᱵᱚᱱ ᱟᱴᱠᱟᱣ ᱫᱟᱲᱮᱭᱟᱜᱼᱟ, ᱛᱟᱦᱚᱞᱮ ᱟᱵᱚ ᱠᱳᱨᱳᱱᱟ ᱠᱷᱚᱱ ᱵᱚᱱ ᱵᱟᱧᱪᱟᱣ ᱫᱟᱲᱮᱭᱟᱜᱼᱟ᱾ ᱛᱚ ᱡᱟᱦᱟᱸᱭ ᱜᱮ ᱠᱳᱨᱳᱱᱟ ᱨᱩᱜᱤ ᱢᱮᱱᱟᱜ ᱠᱚ, ᱩᱱᱠᱩ ᱨᱩᱜᱤ ᱠᱷᱚᱱ ᱪᱤᱠᱤᱛᱥᱟ ᱠᱟᱛᱮ, ᱜᱚᱵᱮᱥᱚᱱᱟ ᱠᱟᱛᱮ, ᱡᱟᱦᱟᱸ ᱜᱮ ᱰᱟᱠᱛᱟᱨ ᱠᱚ ᱞᱟᱹᱭ ᱠᱟᱫᱟ ᱥᱮ ᱠᱚ ᱢᱮᱱ ᱮᱫᱟ ᱡᱮ ᱱᱚᱣᱟ ᱠᱚ ᱡᱩᱫᱤ ᱟᱵᱚ ᱵᱚᱱ ᱱᱚᱝᱠᱟᱭᱟ, ᱛᱟᱦᱚᱞᱮ ᱟᱵᱚ ᱵᱚᱱ ᱵᱟᱧᱪᱟᱣ ᱫᱟᱲᱮᱭᱟᱜᱼᱟ᱾ ᱱᱚᱣᱟ ᱠᱚ ᱨᱩᱞᱥ ᱜᱟᱭᱤᱰ ᱡᱩᱫᱤ ᱟᱵᱚ ᱵᱚᱱ ᱫᱚᱦᱚᱭᱟ, ᱛᱟᱦᱚᱞᱮ ᱟᱵᱚ ᱵᱚᱱ ᱵᱟᱧᱪᱟᱣ ᱫᱟᱲᱮᱭᱟᱜᱼᱟ᱾ ᱱᱚᱣᱟ ᱵᱷᱟᱭᱨᱟᱥ ᱥᱟᱸᱦᱮᱫ ᱵᱟᱝ ᱦᱟᱛ ᱠᱷᱟᱹᱛᱤᱨ ᱱᱤᱭᱩᱠᱞᱤᱭᱟᱥ ᱨᱮ ᱡᱟᱭᱜᱟᱭ ᱵᱮᱱᱟᱣ ᱡᱚᱝᱚᱜ ᱠᱟᱱᱟ, ᱡᱟᱦᱟᱸ ᱫᱚ ᱯᱟᱛᱷᱚᱨ ᱞᱮᱠᱟ ᱠᱮᱴᱮᱡ ᱩᱛᱟᱹᱨᱚᱜ ᱠᱟᱱᱟ ᱟᱨ ᱥᱟᱸᱦᱮᱫ ᱱᱚᱞ ᱵᱚᱱᱫᱚᱜ ᱠᱟᱱᱟ᱾ ᱪᱤᱠᱤᱛᱥᱟ ᱞᱟᱹᱜᱤᱫ ᱰᱟᱠᱛᱟᱨ ᱱᱚᱣᱟ ᱱᱚᱞ ᱠᱷᱩᱞᱟᱹᱣ ᱠᱚ ᱪᱮᱥᱴᱟᱭᱮᱫᱟ ᱟᱨ ᱨᱟᱱ ᱠᱚ ᱮᱢᱟᱜ ᱠᱟᱱᱟ᱾ ᱢᱮᱱᱠᱷᱟᱱ ᱱᱚᱣᱟᱛᱮ ᱟᱭᱢᱟ ᱫᱤᱱ ᱞᱟᱜᱟᱜ ᱠᱟᱱᱟ ᱟᱨ ᱡᱟᱦᱟᱸᱭ ᱨᱩᱣᱟᱹᱜ ᱠᱟᱱ ᱩᱱᱤ ᱦᱚᱲ ᱡᱟᱹᱥᱛᱤ ᱜᱮ ᱞᱟᱸᱜᱟ ᱪᱟᱞᱟᱜ ᱠᱟᱱᱟ᱾ ᱱᱚᱣᱟ ᱠᱷᱚᱱ ᱵᱟᱧᱪᱟᱣ ᱨᱮᱱᱟᱜ ᱩᱯᱟᱹᱭ ᱡᱟᱦᱟᱸ ᱱᱤᱛᱚᱜ ᱟᱯᱮ ᱛᱟᱞᱟᱨᱮᱧ ᱞᱟᱹᱭᱟ, ᱡᱩᱫᱤ ᱟᱢ ᱠᱷᱟᱨᱟᱜ ᱤᱱᱵᱳᱨᱳ ᱵᱚᱠᱚ ᱨᱮ ᱪᱟᱞᱟᱜ ᱞᱟᱦᱟᱨᱮ ᱡᱩᱫᱤᱢ ᱪᱟᱵᱟ ᱫᱟᱲᱮᱭᱟᱜᱼᱟ, ᱛᱟᱦᱚᱞᱮ ᱟᱹᱰᱤ ᱱᱟᱯᱟᱭ᱾ ᱛᱚᱵᱮ ᱚᱱᱟ ᱞᱟᱹᱜᱤᱫ ᱟᱢ ᱞᱚᱞᱚ ᱫᱟᱜ ᱞᱮᱠᱟᱱ ᱡᱤᱱᱤᱥ ᱵᱮᱵᱚᱦᱟᱨ ᱦᱩᱭᱩᱜ ᱛᱟᱢᱟ, ᱡᱮᱞᱮᱠᱟ ᱞᱚᱞᱚ ᱫᱟᱜ, ᱪᱟ, ᱠᱚᱯᱷᱤ, ᱥᱟᱥᱟᱝ ᱫᱟᱜ ᱦᱚᱸ ᱞᱚᱞᱚ ᱠᱟᱛᱮ ᱡᱟᱹᱥᱛᱤ ᱧᱩᱭ ᱦᱩᱭᱩᱜ ᱛᱟᱢᱟ᱾ ᱟᱨ ᱚᱱᱟ ᱧᱩ ᱠᱷᱟᱹᱛᱤᱨ ᱜᱮ ᱚᱱᱟ ᱡᱟᱦᱟᱸ ᱠᱷᱟᱨᱟᱜ ᱢᱮᱱᱟᱜᱼᱟ, ᱚᱱᱟ ᱥᱟᱱᱟᱢ ᱞᱟᱡ ᱨᱮ ᱪᱟᱞᱟᱜᱼᱟ᱾ ᱞᱟᱡ ᱨᱮ ᱪᱟᱞᱟᱣ ᱠᱟᱛᱮ ᱚᱱᱟ ᱫᱚ ᱞᱟᱡ ᱨᱮᱱᱟᱜ ᱜᱮᱥ ᱛᱮ ᱚᱱᱟ ᱫᱷᱚᱝᱥᱚᱜᱼᱟ᱾ ᱮᱱᱴᱤᱥᱮᱯᱴᱤᱠ ᱡᱟᱛᱤᱭᱚ ᱡᱚᱢᱟᱜ ᱫᱤᱱᱟᱹᱢ ᱡᱚᱢ ᱦᱩᱭᱩᱜ ᱛᱟᱢᱟ᱾ ᱚᱱᱟ ᱥᱟᱶᱛᱮ ᱞᱤᱢᱵᱩ ᱫᱟᱜ, ᱞᱚᱞᱚ ᱫᱟᱜ ᱢᱚᱪᱟ ᱨᱮ ᱠᱚᱯᱮᱫ ᱠᱟᱛᱮ ᱱᱟᱹᱰᱨᱤ ᱨᱮ ᱜᱚᱲ ᱜᱚᱲ ᱦᱩᱭᱩᱜᱼᱟ ᱥᱮᱛᱟᱜ ᱵᱮᱞᱟ᱾ 3, ᱠᱳᱨᱳᱱᱟ ᱵᱷᱟᱭᱨᱟᱥ ᱵᱚᱦᱚᱜ ᱩᱵ ᱟᱨ ᱠᱤᱪᱨᱤᱡ ᱨᱮ ᱡᱟᱹᱥᱛᱤ ᱞᱟᱜᱟᱜᱼᱟ᱾ ᱚᱱᱟᱛᱮ ᱵᱟᱨᱦᱮ ᱪᱟᱞᱟᱣ ᱠᱟᱛᱮ ᱡᱩᱫᱤᱢ ᱦᱤᱡᱩᱜᱼᱟ ᱚᱲᱟᱜ ᱛᱮ, ᱚᱲᱟᱜ ᱨᱮ ᱦᱮᱡ ᱛᱚᱨᱟ ᱦᱟᱱᱛᱮ ᱱᱟᱛᱮ ᱫᱟᱬᱟ ᱵᱟᱝ ᱠᱟᱛᱮ ᱯᱟᱹᱦᱤᱞ ᱨᱮ ᱟᱢ ᱰᱟᱹᱵᱽᱨᱟᱹᱜ ᱢᱮ, ᱚᱱᱟ ᱥᱟᱶᱛᱮ ᱟᱢᱟᱜ ᱡᱟᱦᱟᱸ ᱠᱤᱪᱨᱤᱡ ᱢᱮᱱᱟᱜᱼᱟ ᱚᱱᱟ ᱥᱟᱯᱷᱟᱭ ᱢᱮ, ᱟᱨ ᱡᱩᱫᱤ ᱵᱟᱢ ᱥᱟᱯᱷᱟ ᱫᱟᱲᱮᱭᱟᱜᱼᱟ ᱛᱟᱦᱚᱞᱮ ᱥᱤᱛᱩᱝ ᱨᱮ ᱛᱟᱥᱮᱭ ᱛᱟᱢ᱾ 4, ᱱᱚᱣᱟ ᱵᱷᱟᱭᱨᱟᱥ ᱥᱟᱫᱷᱟᱨᱚᱱᱛᱚ ᱡᱟᱦᱟᱸ ᱞᱮᱠᱟᱱ ᱡᱟᱭᱜᱟ ᱨᱮᱜᱮ 9 ᱫᱤᱱ ᱞᱮᱠᱟ ᱡᱤᱣᱮᱫ ᱛᱟᱦᱮᱱᱟ᱾ ᱚᱱᱟᱛᱮ ᱥᱟᱱᱟᱢ ᱞᱮᱠᱟᱱ ᱡᱟᱭᱜᱟ ᱥᱟᱯᱷᱟ ᱥᱟᱹᱯᱷᱤ ᱫᱚᱦᱚᱭ ᱢᱮ, ᱡᱮᱢᱚᱱ ᱚᱲᱟᱜ ᱫᱩᱣᱟᱹᱨ, ᱠᱟᱯᱟᱴ, ᱦᱩᱲᱠᱟᱹᱨ ᱟᱨᱦᱚᱸ ᱮᱢᱟᱱ ᱛᱮᱱᱟᱜ᱾ 5, ᱥᱤᱜᱟᱨᱮᱴ ᱵᱤᱲᱤ ᱟᱞᱚᱢ ᱧᱩᱭᱟ᱾ ᱯᱨᱚᱛᱮᱠ 20 ᱢᱤᱱᱤᱴ ᱨᱮ ᱥᱟᱵᱚᱱ ᱛᱮ ᱛᱤ ᱟᱹᱵᱩᱠ ᱛᱟᱢ᱾ ᱵᱷᱤᱴᱟᱢᱤᱱ ᱡᱩᱠᱛᱚ ᱡᱚᱢᱟᱜ, ᱡᱟᱦᱟᱸᱛᱮ ᱨᱩᱣᱟᱹ ᱥᱟᱶ ᱞᱟᱹᱲᱦᱟᱹᱭ ᱨᱮᱱᱟᱜ ᱜᱚᱲᱚᱭ ᱮᱢᱟᱢᱟ, ᱱᱚᱝᱠᱟᱱᱟᱜ ᱡᱚᱢᱟᱜ ᱡᱚᱢ ᱢᱮ᱾ ᱡᱮᱢᱚᱱ ᱡᱟᱦᱟᱸᱭ ᱥᱚᱱᱫᱮᱦᱚᱡᱚᱱᱚᱠ ᱮᱢ ᱧᱮᱞᱮᱭᱟ, ᱡᱟᱦᱟᱸᱭ ᱠᱳᱨᱳᱱᱟ ᱧᱟᱢ ᱠᱮᱫᱮᱭᱟ, ᱛᱚ ᱩᱱᱤ ᱠᱷᱚᱡ ᱥᱟᱺᱜᱤᱧ ᱨᱮᱜᱮ ᱛᱟᱦᱮᱱ ᱢᱮ ᱟᱨ ᱥᱟᱺᱜᱤᱧ ᱠᱷᱚᱱ ᱜᱮ ᱩᱱᱤ ᱥᱟᱶ ᱜᱟᱯᱟᱞ ᱢᱟᱨᱟᱣ ᱢᱮ᱾ ᱥᱟᱫᱷᱟᱨᱚᱱᱛᱚ ᱱᱚᱣᱟ ᱡᱚᱠᱷᱚᱱ ᱱᱤᱛᱚᱜ ᱥᱚᱢᱚᱭ ᱨᱮ ᱨᱮᱭᱟᱲ ᱫᱟᱜ ᱟᱞᱚᱢ ᱧᱩᱭᱟ, ᱥᱟᱞᱟᱜ ᱛᱮ ᱥᱚᱵ ᱥᱚᱢᱚᱭ ᱥᱟᱵᱫᱷᱟᱱ ᱛᱟᱦᱮᱱ ᱢᱮ ᱟᱨ ᱵᱷᱤᱲ ᱵᱷᱟᱲ ᱡᱟᱭᱜᱟ ᱠᱚᱫᱚ ᱟᱞᱚᱢ ᱪᱟᱞᱟᱜᱼᱟ᱾ ᱛᱚ ᱱᱚᱣᱟ ᱠᱚ ᱨᱩᱞᱥ ᱟᱵᱚ ᱡᱩᱫᱤ ᱵᱚᱱ ᱢᱟᱱᱟᱣ ᱞᱮᱠᱷᱟᱡ, ᱛᱟᱦᱚᱞᱮ ᱟᱵᱚ ᱵᱚᱱ ᱵᱟᱧᱪᱟᱣ ᱫᱟᱲᱮᱭᱟᱜᱼᱟ᱾ ᱛᱚ ᱢᱟ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱢᱟ ᱟᱫᱚ ᱠᱚᱢᱮᱱᱴ ᱛᱟᱵᱚᱱ ᱯᱮ᱾